ᱱᱚᱣᱟ ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱛᱮᱦᱮᱧ ᱳᱭᱮᱥᱴ ᱵᱮᱝᱜᱚᱞ ᱥᱮᱴ ᱨᱮᱱᱟᱜ ᱯᱟᱨᱴ 3 ᱠᱩᱠᱞᱤ ᱠᱚᱵᱚᱱ ᱧᱮᱞᱟ᱾ ᱢᱟ ᱛᱟᱦᱚᱞᱮ ᱵᱚᱱ ᱮᱦᱚᱵ ᱞᱮᱜᱮ᱾ ᱡᱟᱦᱟᱸᱭ ᱠᱚ ᱯᱟᱨᱴ 1, ᱯᱟᱨᱴ 2 ᱵᱟᱝ ᱯᱮ ᱧᱮᱞ ᱟᱠᱟᱫᱼᱟ, ᱟᱯᱮ ᱠᱚᱫᱚ ᱱᱚᱣᱟ ᱪᱮᱱᱮᱞ ᱨᱮᱯᱮ ᱧᱮᱞ ᱫᱟᱲᱮᱭᱟᱜᱼᱟ᱾ ᱯᱟᱹᱭᱞᱟᱹ ᱠᱩᱠᱞᱤ, ᱚᱱᱚᱞ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱱᱚᱣᱟ ᱨᱮᱱᱟᱜ ᱞᱟᱹᱱᱟᱹᱭ ᱦᱩᱭᱩᱜᱼᱟ ᱯᱩᱱ ᱦᱟᱹᱴᱤᱧ ᱨᱮ᱾ ᱫᱚᱥᱟᱨ ᱠᱩᱠᱞᱤ, ᱵᱟᱞᱟᱭᱟ ᱢᱤᱫ ᱜᱟᱸᱰᱚ ᱨᱮᱠᱤᱱ ᱫᱩᱲᱩᱵ ᱟᱠᱟᱱ ᱵᱟᱹᱠᱤᱱ ᱡᱚᱯᱚᱴᱮ ᱫᱚ, ᱱᱚᱣᱟ ᱨᱮᱱᱟᱜ ᱞᱟᱹᱱᱟᱹᱭ ᱫᱚ ᱪᱮᱫ? ᱰᱟᱹᱝᱨᱤ ᱫᱮᱨᱮᱧ, ᱱᱚᱣᱟ ᱠᱩᱫᱩᱢ᱾ ᱤᱱᱟᱹ ᱛᱟᱭᱚᱢ ᱥᱴᱮᱱᱥᱤᱞᱟ ᱦᱮᱢᱵᱨᱚᱢ ᱚᱞᱟᱜ ᱥᱟᱱᱛᱟᱞᱤ ᱠᱚᱣᱟᱜ ᱟᱹᱨᱤᱪᱟᱹᱞᱤ ᱟᱹᱨᱥᱤ ᱧᱩᱛᱩᱢᱟᱱ ᱯᱩᱛᱷᱤ ᱫᱚ ᱪᱮᱫ ᱯᱩᱛᱷᱤ ᱠᱟᱱᱟ? ᱱᱚᱣᱟ ᱫᱚ ᱚᱱᱚᱞ ᱯᱩᱛᱷᱤ, 1994 ᱥᱟᱞ ᱨᱮ ᱪᱷᱟᱯᱟ ᱩᱪᱷᱟᱹᱱ ᱟᱠᱟᱱᱟ᱾ ᱱᱤᱭᱟᱹ ᱛᱟᱭᱚᱢ ᱠᱩᱠᱞᱤ, ᱯᱟᱹᱨᱥᱤ ᱥᱤᱨᱡᱚᱱ ᱨᱮᱱᱟᱜ ᱫᱷᱟᱛᱩ ᱟᱹᱨᱤ ᱥᱮ ᱫᱷᱟᱛᱩ ᱥᱤᱫᱽᱫᱷᱟᱱᱛᱚ ᱫᱚ ᱢᱟᱲᱟᱝ ᱚᱠᱚᱭᱮ ᱥᱤᱨᱡᱚᱱ ᱞᱮᱫᱟ? ᱱᱚᱣᱟ ᱨᱮᱱᱟᱜ ᱞᱟᱹᱱᱟᱹᱭ ᱫᱚ ᱢᱮᱠᱥ ᱢᱩᱞᱟᱨ᱾ ᱤᱱᱟᱹ ᱛᱟᱭᱚᱢ ᱢᱚᱬᱮ ᱟᱱᱟᱜ ᱠᱩᱠᱞᱤ, ᱥᱟᱱᱛᱟᱞ ᱯᱟᱹᱨᱥᱤ ᱛᱮᱱᱟᱜ ᱢᱤᱫᱴᱟᱝ ᱢᱳᱣᱞᱤᱠ ᱩᱯᱚᱱᱱᱟᱥ ᱨᱮᱱᱟᱜ ᱧᱩᱛᱩᱢ ᱫᱚ ᱪᱮᱫ? ᱞᱟᱹᱱᱟᱹᱭ ᱦᱩᱭᱩᱜᱼᱟ ᱟᱛᱳ ᱚᱲᱟᱜ, 1982 ᱥᱟᱞ ᱨᱮ ᱚᱞ ᱟᱠᱟᱫᱼᱟᱭ ᱰᱚᱢᱚᱱ ᱦᱟᱸᱥᱫᱟ᱾ ᱤᱱᱟᱹ ᱛᱟᱭᱚᱢ ᱠᱩᱠᱞᱤ, ᱵᱟᱵᱟ ᱛᱤᱞᱠᱟᱹ ᱛᱚᱛᱷᱟ ᱵᱷᱟᱜᱚᱞᱯᱩᱨ, ᱱᱚᱣᱟ ᱡᱤᱭᱚᱱ ᱯᱩᱛᱷᱤ ᱨᱤᱱᱤᱡ ᱚᱱᱚᱞᱤᱭᱟᱹ ᱫᱚ ᱚᱠᱚᱭ ᱠᱟᱱᱟᱭ? ᱫᱷᱚᱱᱟᱭ ᱵᱟᱥᱠᱮ᱾ ᱱᱚᱣᱟ ᱫᱚ 1970 ᱥᱟᱞ ᱨᱮᱱᱟᱜ ᱚᱞ᱾ ᱤᱱᱟᱹ ᱛᱟᱭᱚᱢ ᱠᱩᱠᱞᱤ, ᱰᱮᱥᱠᱨᱤᱯᱴᱤᱵᱷ ᱤᱛᱷᱱᱳᱞᱚᱡᱤ ᱚᱯᱷ ᱵᱮᱝᱜᱚᱞ 1872 ᱯᱩᱛᱷᱤ ᱫᱚ ᱚᱠᱚᱭᱮ ᱚᱞ ᱟᱠᱟᱫᱟ? ᱰᱟᱞᱴᱚᱱ᱾ ᱤᱱᱟᱹ ᱛᱟᱭᱚᱢ ᱠᱩᱠᱞᱤ, ᱥᱚᱝᱥᱟᱨ ᱯᱷᱮᱫ ᱜᱟᱭᱟᱱ ᱨᱮ ᱢᱮᱱᱟᱭ ᱟᱡᱳᱫᱤᱭᱟᱹ ᱜᱟᱲ ᱨᱤᱱᱤᱡ ᱨᱟᱡᱟ ᱢᱮᱜᱽᱨᱟᱭ ᱢᱟᱱᱰᱤᱭᱤᱡ ᱮᱨᱟᱛ ᱧᱩᱛᱩᱢ ᱫᱚ ᱪᱮᱫ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱥᱩᱱᱫᱚᱨᱤ᱾ ᱤᱱᱟᱹ ᱛᱟᱭᱚᱢ ᱠᱩᱠᱞᱤ, ᱚᱞᱪᱤᱠᱤᱛᱮ ᱯᱟᱨᱥᱟᱞ ᱞᱮᱱ ᱯᱩᱭᱞᱩ ᱯᱟᱛᱷᱟᱢ ᱨᱮᱭᱟᱜ ᱧᱩᱛᱩᱢ ᱫᱚ ᱪᱮᱫ? ᱞᱟᱹᱱᱟᱹᱭ ᱦᱩᱭᱩᱜᱼᱟ ᱥᱟᱜᱮᱱ ᱥᱟᱠᱟᱢ, 1965᱾ ᱤᱱᱟᱹ ᱛᱟᱭᱚᱢ ᱠᱩᱠᱞᱤ, ᱰᱚᱢᱚᱱ ᱦᱟᱸᱥᱫᱟ ᱥᱟᱯᱲᱟᱣ ᱞᱮᱫ ᱯᱟᱛᱷᱟᱢ ᱧᱩᱛᱩᱢ ᱫᱚ ᱪᱮᱫ? ᱨᱟᱭᱵᱟᱨ᱾ ᱛᱮᱦᱮᱧ ᱫᱚ ᱱᱩᱱᱟᱹᱜ ᱦᱟᱹᱵᱤᱡ ᱜᱮ᱾ ᱱᱚᱣᱟ ᱠᱩᱠᱞᱤ ᱠᱚ ᱡᱟᱦᱟᱸᱭ ᱯᱮ ᱠᱩᱥᱤᱭᱟᱜ ᱠᱟᱱ ᱟᱨ ᱡᱟᱦᱟᱱᱟᱜ ᱞᱟᱹᱭ ᱛᱮᱱᱟᱜ ᱢᱮᱱᱟᱜ ᱠᱷᱟᱱ ᱟᱯᱮ ᱠᱚᱢᱮᱱᱴ ᱛᱟᱞᱟᱛᱮ ᱞᱟᱹᱭ ᱯᱮ, ᱟᱨ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ, ᱟᱨ ᱱᱚᱣᱟ ᱪᱮᱱᱮᱞ ᱥᱟᱵᱥᱠᱨᱟᱭᱤᱵ ᱠᱟᱛᱮᱫ ᱜᱷᱟᱱᱴᱤ ᱪᱤᱱᱦᱟᱹ ᱫᱟᱵᱟᱣ ᱫᱚ ᱟᱞᱚᱯᱮ ᱦᱤᱲᱤᱧᱟ᱾ ᱢᱟ ᱛᱟᱦᱚᱞᱮ ᱡᱚᱦᱟᱨ᱾